ᱥᱟᱱᱟᱢ ᱠᱚ ᱥᱟᱹᱜᱩᱱ ᱦᱩᱞ ᱢᱟᱦᱟ ᱨᱮ ᱦᱩᱞ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱥᱤᱫᱷᱩ ᱟᱨ ᱠᱟᱹᱱᱦᱩ ᱛᱮᱠᱚᱣᱟᱜ ᱦᱩᱞ ᱢᱟᱦᱟ ᱵᱟᱵᱚᱫ ᱛᱮᱵᱚᱱ ᱵᱟᱰᱟᱭ ᱧᱟᱢᱟ᱾ ᱥᱤᱫᱷᱩ ᱟᱨ ᱠᱟᱹᱱᱦᱩ ᱢᱩᱨᱢᱩ ᱛᱮᱠᱚ ᱫᱚ ᱵᱚᱭᱦᱟ ᱟᱨ ᱢᱤᱥᱨᱟ ᱥᱟᱶᱛᱮ ᱛᱩᱨᱩᱭ ᱜᱚᱴᱟᱝ ᱦᱚᱲ ᱠᱚ ᱛᱟᱦᱮᱸᱭᱟ, ᱢᱮᱱᱫᱚ ᱛᱩᱨᱩᱭ ᱜᱚᱴᱟᱝ ᱵᱚᱭᱦᱟ ᱟᱨ ᱢᱤᱥᱨᱟ ᱠᱚ ᱛᱟᱦᱮᱸᱭᱟ᱾ ᱯᱩᱱ ᱵᱚᱭᱦᱟ ᱟᱨ ᱵᱟᱨᱭᱟ ᱢᱤᱥᱨᱟ ᱠᱤᱱ ᱛᱟᱦᱮᱸᱭᱟ᱾ ᱡᱚᱛᱚ ᱠᱷᱚᱱ ᱢᱟᱨᱟᱝ ᱫᱚ ᱥᱤᱫᱷᱩ ᱢᱩᱨᱢᱩᱭ ᱛᱟᱦᱮᱸᱭᱟ, ᱚᱱᱟ ᱠᱷᱚᱱ ᱦᱩᱰᱤᱧ ᱫᱚ ᱠᱟᱹᱱᱦᱩ ᱢᱩᱨᱢᱩᱭ ᱛᱟᱦᱮᱸᱭᱟ, ᱡᱟᱦᱟᱸ ᱫᱚ ᱥᱤᱫᱷᱩᱣᱟᱜ ᱡᱟᱱᱟᱢ ᱫᱚ 1815 ᱤᱥᱣᱤ ᱨᱮ ᱦᱩᱭ ᱞᱮᱱ ᱛᱟᱦᱮᱱᱟ ᱟᱨ ᱠᱟᱹᱱᱦᱩᱣᱟᱜ ᱡᱟᱱᱟᱢ ᱫᱚ 1820 ᱤᱥᱣᱤ ᱨᱮ ᱦᱩᱭ ᱞᱮᱱ ᱛᱟᱦᱮᱱᱟ᱾ ᱟᱨ ᱪᱟᱸᱫᱽ ᱟᱨ ᱵᱷᱟᱭᱨᱟᱣ ᱛᱟᱹᱠᱤᱱᱟᱜ ᱡᱟᱱᱟᱢ ᱤᱥᱣᱤ ᱫᱚ ᱛᱟᱦᱮᱸᱭᱟ 1825 ᱤᱥᱣᱤ ᱟᱨ 1835 ᱤᱥᱣᱤ ᱨᱮᱠᱤᱱ ᱡᱟᱱᱟᱢ ᱞᱮᱱ ᱛᱟᱦᱮᱱᱟ᱾ ᱟᱨ ᱥᱤᱫᱷᱩ ᱠᱟᱹᱱᱦᱩ ᱛᱟᱹᱠᱤᱱ ᱨᱮᱱ ᱢᱤᱥᱨᱟ ᱛᱟᱹᱠᱤᱱᱟᱜ ᱧᱩᱛᱩᱢ ᱫᱚ ᱛᱟᱦᱮᱸᱭᱟ ᱯᱷᱩᱞᱳ ᱟᱨ ᱡᱷᱟᱱᱚ, ᱟᱨ ᱵᱟᱵᱟ ᱛᱟᱠᱚ ᱫᱚ ᱧᱩᱛᱩᱢ ᱫᱚ ᱛᱟᱦᱮᱸᱭᱟ ᱪᱩᱱᱱᱩ ᱢᱩᱨᱢᱩ ᱟᱨ ᱟᱭᱳᱣᱟᱜ ᱫᱚ ᱥᱩᱜᱤ ᱢᱩᱨᱢᱩ ᱛᱟᱦᱮᱸᱭᱟ᱾ ᱟᱨ ᱡᱟᱱᱟᱢ ᱴᱷᱟᱶ ᱫᱚ ᱛᱟᱠᱚ ᱦᱩᱭᱩᱜ ᱠᱟᱱᱟ ᱵᱷᱚᱜᱽᱱᱟᱰᱤ ᱟᱛᱳ ᱨᱮ᱾ ᱱᱤᱛᱚᱜ ᱫᱚ ᱣᱟᱨᱛᱟᱢᱟᱱ ᱨᱮ ᱱᱚᱣᱟ ᱟᱛᱳ ᱫᱚ ᱡᱷᱟᱲᱠᱷᱚᱸᱰ ᱨᱟᱡᱽ ᱨᱮᱱᱟᱜ ᱥᱟᱱᱛᱟᱞ ᱯᱟᱨᱜᱟᱱᱟ ᱯᱨᱚᱢᱚᱱᱰᱚᱞ ᱨᱮᱱᱟᱜ ᱥᱟᱦᱮᱵᱽᱜᱚᱸᱡᱽ ᱡᱤᱞᱟ ᱨᱮᱱᱟᱜ ᱵᱟᱦᱨᱮᱴ ᱯᱨᱚᱠᱷᱚᱸᱰ ᱨᱮ ᱵᱷᱚᱜᱽᱱᱟᱰᱤ ᱟᱛᱳ ᱫᱚ ᱢᱮᱱᱟᱜᱼᱟ᱾ ᱥᱟᱱᱛᱟᱞ ᱦᱩᱞ ᱢᱮᱱᱫᱚ ᱥᱟᱱᱛᱟᱞ ᱵᱤᱫᱽᱨᱳᱦ ᱥᱮ ᱱᱚᱣᱟ ᱟᱱᱫᱳᱞᱚᱱ ᱨᱤᱱ ᱟᱹᱭᱩᱨᱤᱭᱟᱹ ᱫᱚᱠᱤᱱ ᱛᱟᱦᱮᱸᱭᱟ ᱥᱤᱫᱷᱩ ᱟᱨ ᱠᱟᱹᱱᱦᱩ ᱢᱩᱨᱢᱩ᱾ ᱱᱚᱣᱟ ᱦᱩᱞ ᱨᱮᱱᱟᱜ ᱢᱮᱱ ᱠᱟᱨᱚᱱ ᱫᱚ ᱛᱟᱦᱮᱸᱭᱟ ᱡᱮ ᱤᱝᱨᱮᱡᱽ ᱠᱚ ᱟᱵᱚ ᱪᱮᱛᱟᱱ ᱨᱮ ᱥᱟᱥᱚᱱ ᱠᱚ ᱪᱟᱞᱟᱣᱮᱫ ᱠᱟᱱ ᱵᱤᱨᱳᱫᱷ ᱨᱮ ᱟᱨ ᱩᱱᱠᱩᱣᱟᱜ ᱜᱟᱞᱟᱛ ᱱᱤᱛᱤ ᱠᱚ ᱛᱟᱦᱮᱸ ᱞᱮᱱ ᱤᱫᱤ ᱠᱟᱛᱮ ᱱᱚᱣᱟ ᱦᱩᱞ ᱫᱚ ᱦᱩᱭ ᱞᱮᱱ ᱛᱟᱦᱮᱱᱟ᱾ ᱱᱚᱣᱟ ᱤᱝᱨᱮᱡᱽ ᱠᱚᱣᱟᱜ ᱥᱟᱥᱚᱱ ᱟᱨ ᱜᱟᱞᱟᱛ ᱱᱤᱛᱤ ᱨᱮᱱᱟᱜ ᱵᱤᱨᱳᱫᱷ ᱫᱚ 1853 ᱤᱥᱣᱤ ᱠᱚᱨᱮ ᱠᱷᱚᱱ ᱜᱮ ᱮᱦᱚᱵ ᱞᱮᱱ ᱛᱟᱦᱮᱱᱟ᱾ ᱚᱱᱟ ᱠᱚ ᱠᱷᱟᱹᱛᱤᱨ ᱜᱮ ᱟᱭᱢᱟ ᱡᱟᱭᱜᱟ ᱨᱮ ᱥᱟᱵᱷᱟ ᱠᱚ ᱫᱚᱦᱚ ᱤᱫᱤᱭᱮᱫ ᱠᱟᱱ ᱜᱮ ᱛᱟᱦᱮᱱᱟ᱾ ᱟᱨ ᱚᱱᱠᱟ ᱜᱮ ᱟᱵᱚᱨᱤᱱ ᱟᱹᱫᱤᱵᱟᱹᱥᱤ ᱠᱚ ᱟᱨ ᱜᱮᱨ ᱟᱹᱫᱤᱵᱟᱹᱥᱤ ᱠᱚ ᱪᱮᱛᱟᱱ ᱨᱮ ᱤᱝᱨᱮᱡᱽ ᱠᱚᱣᱟᱜ ᱥᱟᱥᱚᱱ ᱟᱨᱦᱚᱸ ᱵᱟᱹᱲᱛᱤ ᱤᱫᱤᱜ ᱠᱟᱱ ᱜᱮ ᱛᱟᱦᱮᱱᱟ᱾ ᱤᱱᱟᱹ ᱯᱚᱨᱮ ᱠᱷᱟᱱ ᱜᱮ ᱟᱵᱚᱨᱮᱱ ᱦᱩᱞᱜᱟᱹᱨᱤᱭᱟᱹ ᱠᱚᱣᱟᱜ ᱨᱟᱹᱜᱤ ᱦᱚᱸ ᱟᱹᱰᱤ ᱜᱮ ᱨᱟᱠᱟᱵ ᱤᱫᱤᱜ ᱠᱟᱱ ᱜᱮ ᱛᱟᱦᱮᱱᱟ᱾ ᱱᱚᱝᱠᱟ ᱜᱮ ᱟᱨᱦᱚᱸ ᱤᱝᱨᱮᱡᱽ ᱠᱚᱣᱟᱜ ᱥᱟᱥᱚᱱ ᱟᱵᱚ ᱠᱚ ᱪᱮᱛᱟᱱ ᱨᱮ ᱵᱟᱹᱲᱛᱤ ᱧᱮᱞᱛᱮ ᱥᱤᱫᱷᱩ ᱟᱨ ᱠᱟᱹᱱᱦᱩ ᱢᱩᱨᱢᱩ ᱛᱤᱠᱤᱱᱟᱜ ᱟᱹᱭᱩᱨ ᱛᱮ 30 ᱡᱩᱱ 1855 ᱦᱤᱞᱳᱜ ᱢᱤᱫ ᱢᱟᱨᱟᱝ ᱥᱟᱵᱷᱟ ᱥᱟᱦᱮᱵᱽᱜᱚᱸᱡᱽ ᱡᱤᱞᱟ ᱨᱮᱱᱟᱜ ᱵᱟᱨᱦᱮᱴ ᱨᱮᱱᱟᱜ ᱯᱟᱸᱪᱠᱟᱹᱴᱤᱭᱟᱹ ᱨᱮᱠᱚ ᱫᱚᱦᱚ ᱠᱮᱫᱟ᱾ ᱟᱨ ᱱᱚᱣᱟ ᱥᱟᱵᱷᱟ ᱫᱤᱥᱚᱢ ᱦᱚᱲ ᱠᱚ ᱵᱟᱲᱟᱭ ᱦᱚᱪᱚ ᱞᱟᱹᱜᱤᱫ ᱥᱟᱨᱡᱚᱢ ᱥᱟᱠᱟᱢ ᱨᱮ ᱵᱮᱣᱨᱟ ᱛᱮ ᱟᱭᱢᱟ ᱦᱩᱞᱜᱟᱹᱨᱤᱭᱟᱹ ᱟᱨ ᱥᱟᱯᱳᱨᱴᱟᱨ ᱠᱚᱠᱤᱱ ᱱᱚᱣᱟ ᱥᱟᱵᱷᱟ ᱨᱮᱠᱤᱱ ᱵᱟᱰᱟᱭ ᱦᱚᱪᱚ ᱠᱮᱫ ᱠᱚᱣᱟ᱾ ᱟᱨ 30 ᱡᱩᱱ 1855 ᱦᱤᱞᱳᱜ ᱚᱱᱟ ᱥᱟᱵᱷᱟ ᱨᱮ 400 ᱜᱚᱴᱟᱝ ᱟᱛᱳ ᱨᱤᱱ ᱟᱨ 50,000 ᱦᱩᱞᱜᱟᱹᱨᱤᱭᱟᱹ ᱥᱟᱶᱛᱮ ᱥᱟᱯᱳᱨᱴᱟᱨ ᱠᱚ ᱥᱮᱴᱮᱨ ᱞᱮᱱ ᱛᱟᱦᱮᱱᱟ ᱚᱱᱟ ᱥᱟᱵᱷᱟ ᱨᱮ᱾ ᱟᱨ ᱱᱚᱣᱟ ᱥᱟᱵᱷᱟ ᱨᱮ ᱥᱤᱫᱷᱩ ᱫᱚ ᱚᱸᱰᱮᱱᱤᱡ ᱨᱟᱡᱟ ᱞᱮᱠᱟᱛᱮ ᱠᱚ ᱪᱩᱱᱟᱹᱣ ᱠᱮᱫᱮᱭᱟ ᱟᱨ ᱠᱟᱹᱱᱦᱩ ᱟᱨ ᱪᱟᱸᱫᱽ ᱫᱚ ᱢᱟᱱᱛᱨᱤ ᱞᱮᱠᱟᱛᱮ ᱟᱨ ᱵᱷᱟᱭᱨᱟᱣ ᱫᱚ ᱥᱮᱱᱟᱯᱟᱹᱛᱤ ᱞᱮᱠᱟ ᱠᱚ ᱪᱩᱱᱟᱹᱣ ᱠᱮᱫ ᱠᱚᱣᱟ᱾ ᱟᱨ ᱤᱱᱟᱹ ᱯᱚᱨᱮ ᱠᱷᱟᱱ ᱜᱮ ᱚᱱᱟ ᱥᱟᱵᱷᱟ ᱨᱮ ᱥᱤᱫᱷᱩ ᱢᱩᱨᱢᱩᱣᱟᱜ ᱟᱹᱭᱩᱨ ᱞᱮᱠᱟᱛᱮ ᱵᱨᱤᱴᱤᱥ ᱠᱚᱣᱟᱜ ᱥᱟᱥᱚᱱ ᱠᱮ ᱵᱤᱨᱳᱫᱷ ᱱᱚᱣᱟ ᱦᱩᱞ ᱫᱚᱠᱚ ᱮᱛᱚᱦᱚᱵ ᱠᱮᱫᱟ, ᱢᱮᱱᱫᱚ ᱮᱛᱚᱦᱚᱵ ᱨᱮᱱᱟᱜ ᱠᱚ ᱨᱤᱠᱟᱹ ᱠᱮᱫᱟ᱾ ᱟᱨ ᱵᱨᱤᱴᱤᱥ ᱥᱟᱛᱛᱟ ᱥᱟᱦᱩᱠᱟᱨ, ᱵᱮᱯᱟᱨᱤᱭᱟ ᱟᱨ ᱡᱟᱢᱤᱱᱫᱟᱨ ᱠᱮ ᱠᱷᱤᱞᱟᱯ ᱦᱩᱞ ᱦᱩᱞ ᱨᱮᱱᱟᱜ ᱱᱟᱨᱟ ᱠᱚ ᱞᱟᱜᱟᱣ ᱠᱮᱫᱟ ᱟᱨ ᱚᱱᱟ ᱥᱟᱶᱛᱮ ᱟᱜ ᱥᱟᱨ ᱠᱟᱹᱯᱤ ᱵᱩᱰᱤᱭᱟᱹ ᱦᱟᱛᱮ ᱱᱚᱣᱟ ᱦᱩᱞ ᱫᱚᱠᱚ ᱮᱛᱚᱦᱚᱵ ᱠᱮᱫᱟ, ᱡᱟᱦᱟᱸ ᱫᱚ ᱱᱤᱛᱚᱜ ᱟᱵᱚ ᱱᱚᱣᱟ ᱫᱚ ᱥᱟᱱᱛᱟᱞ ᱵᱤᱫᱽᱨᱚᱦ ᱥᱮ ᱥᱟᱱᱛᱟᱞ ᱦᱩᱞ ᱥᱮ ᱦᱩᱞ ᱠᱨᱟᱱᱛᱤ, ᱦᱩᱞ ᱟᱱᱫᱳᱞᱚᱱ ᱞᱮᱠᱟᱛᱮ ᱦᱚᱸ ᱵᱚᱱ ᱵᱟᱰᱟᱭᱮᱜᱼᱟ᱾ 20 ᱡᱩᱱ 1855 ᱦᱤᱞᱳᱜ ᱚᱱᱟ ᱥᱟᱵᱷᱟ ᱨᱮ ᱡᱟᱨᱣᱟ ᱞᱮᱱ 50,000 ᱜᱚᱴᱟᱝ ᱦᱚᱲ, ᱢᱟᱱ ᱫᱚ ᱦᱩᱞᱜᱟᱹᱨᱤᱭᱟᱹ ᱥᱟᱶᱛᱮ ᱥᱤᱫᱷᱩ, ᱠᱟᱹᱱᱦᱩ, ᱪᱟᱸᱫᱽ, ᱵᱷᱟᱭᱨᱳ ᱟᱨ ᱯᱷᱩᱞᱳ ᱡᱷᱟᱱᱳ ᱱᱚᱣᱟ ᱦᱩᱞ ᱫᱚᱠᱚ ᱮᱛᱚᱦᱚᱵ ᱠᱮᱫᱟ᱾ ᱟᱨ ᱱᱚᱣᱟ ᱦᱩᱞ ᱨᱮ ᱢᱮᱱᱫᱚ ᱱᱚᱣᱟ ᱞᱟᱹᱲᱦᱟᱹᱭ ᱨᱮ 50,000 ᱜᱚᱴᱟᱝ ᱦᱩᱞᱜᱟᱹᱨᱤᱭᱟᱹ ᱠᱷᱚᱱᱟᱜ 30,000 ᱜᱚᱴᱟᱝ ᱦᱩᱞᱜᱟᱹᱨᱤᱭᱟᱹ ᱫᱚ ᱱᱚᱣᱟ ᱞᱟᱹᱲᱦᱟᱹᱭ ᱨᱮᱠᱚ ᱜᱚᱡ ᱦᱚᱪᱚ ᱞᱮᱱᱟ᱾ ᱟᱨ ᱱᱚᱣᱟ ᱞᱟᱹᱲᱦᱟᱹᱭ ᱨᱮ ᱟᱝᱨᱮᱡᱽ ᱯᱟᱦᱴᱟ ᱠᱷᱚᱱᱤᱡ ᱟᱹᱭᱩᱨᱤᱭᱟᱹ ᱫᱚᱭ ᱛᱟᱦᱮᱸᱭᱟ ᱡᱚᱱᱨᱟᱞ ᱰᱟᱭᱟᱨ, ᱡᱟᱦᱟᱸ ᱫᱚ ᱟᱫᱷᱩᱱᱤᱠ ᱦᱟᱛᱤᱭᱟᱨ ᱟᱨ ᱚᱱᱟ ᱥᱟᱶᱛᱮ ᱜᱚᱞᱟ ᱵᱟᱹᱨᱩᱫ ᱟᱛᱮᱫ ᱠᱚ ᱛᱟᱦᱮᱸᱭᱟ᱾ ᱟᱨ ᱟᱵᱚᱨᱤᱱ ᱦᱩᱞᱜᱟᱹᱨᱤᱭᱟᱹ ᱫᱚ ᱟᱜᱼᱥᱟᱨ ᱠᱟᱹᱯᱤ ᱵᱩᱰᱤᱭᱟᱹ ᱠᱚ ᱛᱟᱦᱮᱸᱭᱟ᱾ ᱟᱨ ᱟᱵᱚᱨᱤᱱ ᱦᱩᱞᱜᱟᱹᱨᱤᱭᱟᱹ ᱵᱚᱛᱚᱨ ᱛᱮ ᱟᱝᱨᱮᱡᱽ ᱟᱠᱚ ᱵᱟᱧᱪᱟᱣ ᱞᱟᱹᱜᱤᱫ ᱢᱤᱫ ᱴᱟᱣᱟᱨ ᱠᱚ ᱵᱮᱱᱟᱣ ᱞᱮᱫᱼᱟ᱾ ᱚᱱᱟ ᱴᱟᱣᱟᱨ ᱨᱮᱱᱟᱜ ᱧᱩᱛᱩᱢ ᱫᱚ ᱢᱟᱨᱴᱤᱱ ᱴᱟᱣᱟᱨ ᱛᱟᱦᱮᱸᱭᱟ, ᱱᱤᱛᱚᱜ ᱡᱟᱦᱟᱸ ᱡᱷᱟᱲᱠᱷᱚᱸᱰ ᱨᱮᱱᱟᱜ ᱯᱟᱠᱩᱲ ᱡᱤᱞᱟ ᱨᱮ ᱢᱮᱱᱟᱜ ᱜᱮᱭᱟ᱾ ᱟᱨ ᱱᱚᱣᱟ ᱞᱟᱹᱲᱦᱟᱹᱭ ᱨᱮ ᱟᱠᱚ ᱨᱤᱱᱤᱡ ᱫᱟᱨᱚᱜᱟ ᱢᱚᱦᱮᱥᱞᱟᱞ ᱟᱨ ᱯᱨᱚᱛᱟᱯ ᱱᱟᱨᱟᱭᱚᱱ ᱠᱤᱱ ᱜᱚᱡ ᱦᱚᱪᱚ ᱞᱮᱱᱟ᱾ ᱚᱱᱟ ᱤᱫᱤ ᱠᱟᱛᱮᱫ ᱟᱹᱰᱤ ᱥᱚᱠᱛᱚ ᱜᱮ ᱩᱱᱠᱩ ᱟᱝᱨᱮᱡᱽ ᱞᱟᱹᱲᱦᱟᱹᱭ ᱨᱮᱠᱚ ᱵᱚᱛᱚᱨ ᱞᱮᱱ ᱛᱟᱦᱮᱱᱟ᱾ ᱠᱷᱮᱨ, ᱱᱚᱣᱟ ᱞᱟᱹᱲᱦᱟᱹᱭ ᱨᱮ ᱟᱵᱚᱨᱤᱱ ᱦᱩᱞᱜᱟᱹᱨᱤᱭᱟᱹ ᱠᱚᱠᱚ ᱦᱟᱨᱟᱣ ᱚᱪᱚᱭᱮᱱᱟ, ᱪᱮᱫᱟᱜ ᱥᱮ ᱟᱝᱨᱮᱡᱽ ᱠᱚᱣᱟᱜ ᱫᱚ ᱟᱫᱷᱩᱱᱤᱠ ᱦᱟᱛᱤᱭᱟᱨ ᱥᱟᱶᱛᱮ ᱜᱚᱞᱟ ᱵᱟᱹᱨᱩᱫ ᱥᱟᱶᱛᱮ ᱵᱟᱱᱫᱩᱠ, ᱟᱫᱷᱩᱱᱤᱠ ᱵᱟᱱᱫᱩᱠ ᱠᱚ ᱛᱟᱦᱮᱸᱭᱟ ᱱᱚᱣᱟ ᱞᱟᱹᱲᱦᱟᱹᱭ ᱨᱮ᱾ ᱟᱨ ᱟᱵᱚᱨᱤᱱ ᱦᱩᱞᱜᱟᱹᱨᱤᱭᱟᱹ ᱠᱚᱣᱟᱜ ᱫᱚ ᱟᱜᱼᱥᱟᱨ, ᱠᱟᱹᱯᱤ, ᱠᱷᱟᱹᱸᱰᱤᱭᱟᱹ ᱠᱚᱛᱮ ᱠᱚ ᱞᱟᱹᱲᱦᱟᱹᱭ ᱞᱮᱱ ᱛᱟᱦᱮᱱᱟ᱾ ᱛᱚ ᱚᱱᱟ ᱤᱫᱤ ᱠᱟᱛᱮᱫ ᱜᱮ ᱱᱚᱣᱟ ᱞᱟᱹᱲᱦᱟᱹᱭ ᱨᱮ ᱟᱵᱚᱨᱤᱱ ᱦᱩᱞᱜᱟᱹᱨᱤᱭᱟᱹ ᱫᱚᱠᱚ ᱦᱟᱨᱟᱣ ᱚᱪᱚᱭᱮᱱᱟ, ᱢᱮᱱᱫᱚ ᱟᱵᱚ ᱥᱟᱱᱛᱟᱞ ᱦᱩᱞᱜᱟᱹᱨᱤᱭᱟᱹ ᱫᱚᱠᱚ ᱦᱟᱨᱟᱣ ᱚᱪᱚᱭᱮᱱᱟ᱾ ᱤᱱᱟᱹ ᱯᱚᱨᱮ 1855 ᱨᱮᱱᱟᱜ ᱟᱜᱚᱥᱴ ᱨᱮ ᱥᱤᱫᱷᱩ ᱫᱚ ᱟᱝᱨᱮᱡᱽ ᱠᱚ ᱴᱷᱮᱱᱮ ᱥᱟᱵ ᱚᱪᱚᱭᱮᱱᱟ ᱟᱨ ᱯᱚᱧᱪᱠᱟᱹᱴᱤᱭᱟᱹ ᱡᱟᱭᱜᱟ ᱨᱮᱱᱟᱜ ᱢᱮᱱᱟᱜ ᱵᱟᱲᱮ ᱫᱟᱨᱮ ᱨᱮᱠᱚ ᱯᱟᱹᱥᱤ ᱠᱮᱫᱮᱭᱟ, ᱡᱟᱦᱟᱸ ᱫᱚ ᱱᱤᱛᱚᱜ ᱦᱚᱸ ᱚᱱᱟ ᱡᱟᱭᱜᱟ ᱫᱚ ᱥᱟᱦᱤᱫ ᱟᱥᱛᱷᱟᱞ ᱢᱮᱱᱛᱮ ᱵᱚ ᱵᱟᱰᱟᱭ ᱫᱟᱲᱮᱭᱟᱜᱼᱟ᱾ ᱚᱱᱟ ᱵᱟᱲᱮ ᱫᱟᱨᱮ ᱦᱚᱸ ᱢᱮᱱᱟᱜ ᱜᱮᱭᱟ᱾ ᱟᱨ ᱠᱟᱹᱱᱦᱩ ᱦᱚᱸ ᱵᱷᱚᱜᱽᱱᱟᱰᱤ ᱨᱮᱠᱚ ᱯᱟᱹᱥᱤ ᱠᱮᱫᱮᱭᱟ᱾ ᱥᱟᱱᱛᱟᱞ ᱱᱚᱣᱟ ᱦᱩᱞ ᱨᱮᱠᱚ ᱦᱟᱨᱟᱣ ᱚᱪᱚᱭᱮᱱ ᱨᱮᱦᱚᱸ ᱟᱝᱨᱮᱡᱽ ᱠᱚ ᱫᱚᱢᱮ ᱠᱚ ᱵᱚᱛᱚᱨ ᱞᱮᱱ ᱛᱟᱦᱮᱱᱟ᱾ ᱛᱚ ᱱᱚᱜᱼᱚᱭ ᱱᱚᱝᱠᱟ ᱜᱮ ᱱᱚᱣᱟ ᱦᱩᱞ ᱨᱮᱱᱟᱜ ᱞᱟᱹᱲᱦᱟᱹᱭ ᱫᱚ ᱛᱟᱦᱮᱸ ᱞᱮᱱᱟ᱾ ᱛᱚ ᱜᱟᱛᱮ ᱯᱮ ᱵᱟᱰᱟᱭ ᱠᱮᱫ ᱜᱮᱭᱟ, ᱡᱟᱦᱟᱸ ᱫᱚ 30 ᱡᱩᱱ 1855 ᱦᱤᱞᱳᱜ ᱦᱩᱞ ᱮᱛᱚᱦᱚᱵ ᱞᱮᱱ ᱛᱟᱦᱮᱱᱟ ᱟᱨ ᱩᱱ ᱚᱠᱛᱚ 30,000 ᱜᱚᱴᱟᱝ ᱦᱚᱲ, ᱢᱟᱱᱮ 30,000 ᱜᱚᱴᱟᱝ ᱦᱩᱞᱜᱟᱹᱨᱤᱭᱟᱹ ᱠᱚ ᱜᱚᱡ ᱦᱚᱪᱚ ᱞᱮᱱᱟ ᱟᱵᱚᱨᱤᱱ᱾ ᱛᱚ ᱚᱱᱟ ᱤᱫᱤ ᱠᱟᱛᱮᱫ ᱜᱮ, ᱩᱱᱠᱩ ᱩᱭᱦᱟᱹᱨ ᱤᱫᱤ ᱠᱟᱛᱮᱫ ᱜᱮ 30 ᱡᱩᱱ ᱦᱤᱞᱳᱜ ᱫᱚ ᱦᱟᱨᱮᱠ ᱵᱚᱪᱷᱚᱨ ᱜᱮ ᱟᱵᱚ ᱫᱚ ᱦᱩᱞ ᱢᱟᱦᱟ ᱢᱮᱱᱛᱮ ᱵᱚ ᱢᱟᱱᱟᱣ ᱮᱫᱟ᱾ ᱛᱚ ᱟᱥᱟᱭ ᱤᱧ ᱟᱯᱮ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱟᱯᱮᱭᱟᱜ ᱪᱮᱫ ᱟᱯᱮ ᱨᱮ ᱢᱚᱱᱮ ᱯᱮ ᱟᱹᱭᱠᱟᱹᱣ ᱟᱠᱟᱫᱼᱟ ᱱᱚᱣᱟ ᱵᱟᱵᱚᱛ ᱛᱮ ᱟᱯᱮ ᱠᱚᱢᱮᱱᱴ ᱟᱛᱮ ᱞᱟᱹᱭ ᱥᱚᱫᱚᱨ ᱛᱟᱵᱚᱱ ᱯᱮ ᱟᱨ ᱟᱫᱷᱤᱠ ᱥᱮ ᱟᱫᱷᱤᱠ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱡᱟᱦᱟᱸ ᱠᱚᱨᱮ ᱢᱮᱱ ᱢᱮᱱᱛᱤᱧ ᱵᱟᱹᱲᱤᱡ ᱟᱠᱟᱫᱼᱟ ᱛᱚ ᱤᱠᱟᱹᱧ ᱠᱷᱚᱡᱚᱜᱼᱟ᱾ ᱟᱨ ᱟᱨ ᱛᱚ ᱜᱟᱛᱮ ᱠᱚ, ᱡᱟᱦᱟᱸ ᱫᱚ ᱥᱤᱫᱷᱩ ᱠᱟᱹᱱᱦᱩ ᱪᱟᱸᱫᱽ ᱵᱷᱟᱭᱨᱳ ᱥᱟᱶᱛᱮ ᱡᱟᱦᱟᱸ ᱱᱚᱣᱟ ᱦᱩᱞ ᱵᱟᱵᱚᱫ ᱛᱤᱧ ᱞᱟᱹᱭ ᱠᱮᱜᱼᱟ, ᱛᱚ ᱠᱟᱹᱴᱤᱡ ᱜᱟᱱ ᱦᱚᱸᱯᱮ ᱠᱩᱥᱤᱭᱟᱫᱟ ᱛᱚ ᱞᱟᱭᱤᱠ ᱯᱮ ᱟᱨ ᱠᱚᱢᱮᱱᱴ ᱟᱛᱮ ᱤᱧ ᱠᱮ ᱥᱟᱨᱦᱟᱣᱤᱧ ᱯᱮ᱾ ᱛᱚ ᱢᱟ ᱮᱱᱠᱷᱟᱱ ᱢᱩᱪᱟᱹᱫ ᱨᱮ ᱡᱚᱛᱚ ᱠᱚ ᱦᱩᱞ ᱡᱚᱦᱟᱨ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱡᱚᱦᱟᱨ, ᱦᱩᱞ ᱡᱚᱦᱟᱨ᱾